ᱵᱟᱯᱮ ᱮᱢᱟ ᱞᱮᱠᱷᱟᱱ ᱱᱤᱛᱚᱜ ᱱᱚᱰᱮ ᱜᱮᱞᱮ ᱛᱟᱦᱮᱱᱟ, ᱟᱨ ᱡᱩᱫᱤ ᱵᱟᱯᱮ ᱮᱢᱟ ᱞᱮᱭᱟ ᱛᱚ ᱱᱚᱰᱮ ᱜᱮᱞᱮ ᱜᱩᱡᱩᱜᱼᱟ᱾ ᱤᱧ ᱵᱟᱵᱟ ᱱᱚᱰᱮ ᱢᱮᱱᱟᱭᱟ, ᱛᱚ ᱟᱞᱮ ᱦᱚᱸ ᱱᱚᱰᱮ ᱜᱮᱞᱮ ᱛᱟᱦᱮᱱᱟ᱾ ᱤᱧ ᱵᱟᱵᱟ ᱛᱤᱱᱟᱹᱜ ᱫᱤᱱ ᱱᱚᱰᱮ ᱱᱚᱝᱠᱟᱭ ᱛᱟᱦᱮᱱᱟ? ᱤᱧ ᱵᱟᱵᱟ ᱢᱮᱱᱟᱭᱟ ᱛᱚ, ᱩᱱᱤ ᱠᱚ ᱢᱮᱱᱫᱟ ᱜᱤᱰᱤ ᱠᱟᱭᱟᱞᱮ, ᱵᱟᱯᱮ ᱚᱪᱚᱜ ᱠᱷᱟᱱ ᱟᱞᱮ ᱦᱚᱸᱠᱚ ᱫᱟᱞ ᱞᱮᱭᱟ ᱟᱨ ᱠᱚ ᱚᱪᱚᱜ ᱞᱮᱭᱟ ᱱᱚᱰᱮ ᱠᱚ ᱠᱷᱟᱹᱞᱤᱭᱟᱠᱚ ᱱᱚᱰᱮ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱩᱭ ᱠᱤᱥᱠᱩ ᱫᱚ ᱢᱤᱫᱴᱮᱡ ᱠᱳᱢᱯᱟᱱᱤ ᱨᱮᱭ ᱠᱟᱹᱢᱤ ᱠᱟᱱ ᱛᱟᱦᱮᱸᱜᱼᱟ, MPL, Maithon power limited ᱨᱮᱭ ᱠᱟᱹᱢᱤ ᱠᱟᱱ ᱛᱟᱦᱮᱸᱜᱼᱟ᱾ ᱟᱨ ᱚᱸᱰᱮ ᱠᱟᱹᱢᱤ ᱠᱟᱹᱢᱤ ᱛᱮᱜᱮ ᱱᱩᱭ ᱵᱤᱡᱚᱭ ᱠᱤᱥᱠᱩ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱥᱟᱹᱨᱤᱭᱮᱫᱟ᱾ ᱛᱚᱵᱮ ᱵᱚᱭᱦᱟ ᱠᱚ, ᱵᱷᱤᱰᱤᱭᱳ ᱞᱟᱦᱟ ᱥᱮᱫ ᱵᱚᱱ ᱧᱮᱞ ᱠᱟᱜ ᱜᱮ᱾ ᱟᱨ ᱤᱧ ᱵᱟᱵᱟ ᱱᱚᱰᱮ ᱢᱮᱱᱟᱭᱟ ᱟᱨ ᱱᱚᱰᱮ ᱜᱮ ᱠᱟᱹᱢᱤ ᱠᱟᱱ ᱛᱟᱦᱮᱱᱟᱭ MPL ᱨᱮ᱾ MPL ᱨᱮ ᱠᱟᱹᱢᱤ ᱠᱟᱱ ᱛᱟᱦᱮᱱᱟᱭ, ᱛᱚ MPL ᱠᱷᱚᱡ ᱠᱟᱹᱢᱤ ᱠᱟᱹᱢᱤ ᱛᱮᱜᱮ ᱛᱟᱵᱤᱭᱚᱛ ᱵᱤᱜᱟᱲᱮᱱ ᱛᱟᱭᱟ᱾ ᱛᱚ ᱛᱟᱵᱤᱭᱚᱛ ᱵᱤᱜᱟᱲᱮᱱ ᱛᱟᱭ ᱠᱷᱟᱡ ᱫᱚ ᱟᱫᱚ ᱠᱚ ᱢᱮᱱ ᱠᱮᱫᱟ, "ᱪᱮᱫ ᱪᱷᱩᱴᱤ ᱦᱟᱛᱟᱣ ᱢᱮ ᱛᱚᱵᱮ᱾" ᱤᱧ ᱵᱟᱵᱟ ᱠᱚ ᱢᱮᱛᱟ ᱫᱮᱭᱟ, "ᱪᱷᱩᱴᱤ ᱦᱟᱛᱟᱣ ᱢᱮ᱾" ᱛᱚ ᱤᱧ ᱵᱟᱵᱟ ᱪᱷᱩᱴᱤ ᱦᱟᱛᱟᱣ ᱠᱮᱫᱟᱭ ᱟᱨ ᱚᱲᱟᱜ ᱮ ᱥᱮᱱ ᱮᱱᱟ᱾ ᱟᱫᱚ ᱚᱲᱟᱜ ᱥᱮᱱ ᱠᱟᱛᱮ ᱟᱨᱚ ᱵᱤᱜᱟᱲᱮᱱ ᱛᱟᱭᱟ ᱛᱟᱵᱤᱭᱚᱛ, ᱛᱚ ᱠᱚ ᱢᱮᱱ ᱠᱮᱫᱟ, "ᱫᱮᱞᱟᱱ ᱛᱚᱵᱮ ᱰᱟᱠᱛᱟᱨ ᱚᱲᱟᱜ ᱵᱚᱱ ᱪᱟᱞᱟᱜᱼᱟ᱾" ᱛᱚ ᱰᱟᱠᱛᱟᱨ ᱚᱲᱟᱜ ᱞᱮ ᱪᱟᱞᱟᱣ ᱮᱱᱟ᱾ ᱟᱨ ᱚᱸᱰᱮ ᱪᱟᱞᱟᱣ ᱠᱟᱛᱮ ᱢᱟ ᱟᱨᱚ ᱵᱤᱜᱟᱲᱮᱱ ᱛᱟᱭ, ᱛᱚ ᱚᱱᱠᱟ ᱜᱮ ᱵᱤᱜᱟᱲᱮᱱ ᱛᱟᱭᱟ᱾ ᱛᱚ ᱩᱱᱤ ᱱᱤᱛᱚᱜ ᱵᱟᱹᱱᱩᱭᱟ ᱟᱞᱮ ᱛᱟᱞᱟᱨᱮ, ᱤᱧ ᱵᱟᱵᱟ ᱫᱚ᱾ ᱟᱨ ᱩᱱᱤ ᱵᱟᱹᱱᱩᱭᱮᱱ ᱠᱷᱟᱡ ᱟᱫᱚ ᱤᱧ ᱫᱟᱫᱟ ᱢᱮᱱᱟᱭᱟ ᱟᱨ ᱤᱧ ᱵᱮᱦᱮᱱ ᱢᱮᱱᱟᱭᱟ ᱟᱨ ᱱᱩᱭ ᱟᱞᱮ ᱯᱩᱱ ᱦᱚᱲ ᱢᱮᱱᱟᱭᱟ, ᱯᱩᱱ ᱦᱚᱲ ᱢᱮᱱᱟᱜ ᱞᱮᱭᱟ᱾ ᱟᱨ ᱤᱧ ᱜᱚ ᱫᱚ ᱱᱤᱛᱚᱜ ᱫᱚ ᱩᱱᱟᱹᱜ ᱫᱤᱱ ᱠᱷᱚᱡ, 6 ᱫᱤᱱ ᱠᱷᱚᱡ ᱱᱚᱰᱮ ᱦᱩᱭᱱᱟᱞᱮ, ᱛᱤᱦᱤᱧ ᱞᱟᱜᱟᱭ ᱛᱮ 6 ᱫᱤᱱ᱾ ᱟᱨ ᱛᱤᱦᱤᱧ ᱫᱚ ᱪᱮᱫ ᱜᱮ ᱯᱷᱮᱥᱞᱟ ᱵᱟᱝ ᱦᱩᱭ ᱠᱟᱱᱟ᱾ ᱟᱨ ᱛᱤᱦᱤᱧ 6 ᱫᱤᱱ ᱤᱭᱟᱹᱛᱮ ᱟᱨ ᱫᱟᱠᱟ ᱠᱚᱦᱚᱸ ᱩᱱᱟᱹᱜ ᱵᱟᱞᱮ ᱡᱚᱢᱮᱫ ᱛᱟᱦᱮᱱᱟ, ᱢᱚᱛᱞᱚᱵ ᱠᱤ ᱟᱞᱮ ᱫᱚ ᱫᱟᱠᱟ ᱫᱚ ᱛᱷᱚᱲᱮ ᱥᱮ ᱡᱚᱢᱚᱜᱼᱟ, ᱤᱧ ᱵᱟᱵᱟ ᱚᱱᱠᱟ ᱢᱮᱱᱟᱭᱟ, ᱛᱚ ᱫᱟᱠᱟ ᱫᱚ ᱵᱟᱞᱮ ᱡᱚᱢ ᱛᱟᱦᱮᱱᱟ ᱴᱷᱤᱠ ᱥᱮ ᱫᱚ ᱩᱱᱟᱹᱜ ᱫᱚ᱾ ᱟᱨ ᱱᱤᱛᱚᱜ ᱫᱚ ᱟᱫᱚ ᱚᱠᱚᱭ ᱟᱹᱜᱩ ᱞᱮᱭᱟ ᱥᱮ ᱛᱮᱞᱮ ᱡᱚᱢᱟ, ᱤᱧ ᱵᱟᱵᱟ ᱜᱮ ᱛᱟᱦᱮᱸ ᱠᱟᱱᱟᱭ ᱟᱹᱜᱩ᱾ ᱤᱧ ᱜᱚ ᱱᱤᱛᱚᱜ ᱛᱟᱦᱮᱸ ᱠᱟᱱᱟᱭ, ᱛᱤᱦᱤᱧ ᱦᱚᱸ ᱛᱟᱦᱮᱸ ᱠᱟᱱᱟᱭ ᱥᱮᱛᱟᱜ᱾ ᱛᱚ ᱤᱧ ᱜᱚ ᱫᱚ ᱛᱤᱦᱤᱧ ᱫᱚ, ᱦᱚᱞᱟ ᱦᱚᱸ ᱢᱚᱛᱞᱚᱵ ᱠᱤ ᱛᱟᱵᱤᱭᱚᱛ ᱠᱷᱟᱨᱟᱯ ᱮᱱ ᱛᱟᱭᱟ, ᱦᱚᱞᱟ ᱠᱷᱚᱡ ᱜᱮ ᱡᱟᱫᱟ ᱜᱮ ᱛᱟᱵᱤᱭᱚᱛ ᱠᱷᱟᱨᱟᱯ ᱮᱱ ᱛᱟᱭᱟ᱾ ᱛᱚ ᱦᱚᱞᱟ ᱦᱚᱸᱠᱚ ᱤᱫᱤ ᱞᱮᱫᱮᱭᱟ ᱰᱟᱠᱛᱟᱨ ᱚᱲᱟᱜ, ᱛᱚ ᱯᱷᱤᱨ ᱢᱮᱱ ᱠᱮᱫᱟ ᱠᱚ ᱦᱚᱞᱟ ᱫᱚ ᱴᱷᱤᱠ ᱧᱚᱜ ᱜᱮ ᱵᱩᱡᱽ ᱠᱮᱫᱟᱭ, ᱛᱚ ᱦᱮᱡ ᱮᱱᱟᱭ᱾ ᱟᱨ ᱛᱤᱦᱤᱧ ᱟᱨᱚ ᱛᱤᱦᱤᱧ ᱛᱟᱵᱤᱭᱚᱛ ᱠᱷᱟᱨᱟᱯ ᱮᱱ ᱛᱟᱭᱟ, ᱵᱮᱥᱤ ᱜᱮ ᱛᱟᱵᱤᱭᱚᱛ ᱠᱷᱟᱨᱟᱯ ᱮᱱ ᱛᱟᱭᱟ᱾ ᱛᱚ ᱩᱱᱤ ᱟᱨᱚ ᱠᱚ ᱤᱫᱤ ᱠᱮᱫᱮᱭᱟ, ᱮᱱᱟᱱ ᱛᱤᱠᱤᱱ ᱨᱮᱠᱚ ᱤᱫᱤ ᱠᱮᱫᱮᱭᱟ, ᱱᱤᱛᱚᱜ ᱫᱚ ᱟᱹᱣᱨᱤ ᱠᱚ ᱟᱹᱜᱩᱭᱮᱭᱟ, ᱵᱚᱞᱮ ᱡᱟᱫᱟ ᱜᱮ ᱛᱟᱵᱤᱭᱚᱛ ᱠᱷᱟᱨᱟᱯᱚᱜ ᱠᱟᱱ ᱛᱟᱭᱟ ᱩᱱᱤᱭᱟᱜ ᱫᱚ᱾ ᱟᱨ ᱩᱱ 6 ᱫᱤᱱ ᱠᱷᱚᱱ ᱢᱮᱱᱟᱜ ᱞᱮᱭᱟ, ᱟᱨ ᱡᱟᱦᱟᱸᱭ ᱟᱞᱮ ᱠᱚ ᱥᱟᱯᱳᱨᱴᱮᱫ ᱞᱮ ᱛᱟᱦᱮᱱᱟ ᱥᱮ, ᱤᱧ ᱵᱟᱵᱟ ᱨᱮᱱ ᱜᱟᱛᱮ ᱠᱚ, ᱩᱱᱠᱩ ᱩᱯᱚᱨ ᱨᱮᱠᱚ ᱠᱮᱥ ᱠᱮᱫᱟ ᱡᱮ ᱢᱮᱱᱛᱮ ᱩᱱᱠᱩ ᱟᱞᱚᱯᱮ ᱥᱟᱯᱳᱨᱴ ᱠᱚᱣᱟ᱾ ᱟᱨ DC ᱥᱟᱦᱮᱵ ᱧᱤᱫᱟᱹ ᱦᱮᱡ ᱮᱱᱟᱭ, ᱢᱚᱛᱞᱚᱵ 12 ᱵᱟᱡᱟ, ᱛᱚᱠᱷᱚᱱ ᱫᱚ ᱩᱱᱟᱹᱜ ᱦᱚᱲ ᱵᱟᱞᱮ, ᱦᱮᱸ, DSP᱾ ᱟᱨ ᱯᱩᱞᱤᱥ ᱦᱚᱸᱠᱚ ᱦᱮᱡ ᱞᱮᱱᱟ ᱟᱞᱮ ᱵᱚᱛᱚᱨ ᱦᱚᱪᱚ ᱞᱟᱹᱜᱤᱫ᱾ ᱛᱚ ᱠᱚ ᱦᱮᱡ ᱮᱱᱟ ᱟᱨ ᱠᱚ ᱢᱮᱱᱫᱟ, "ᱪᱮᱫ ᱱᱚᱰᱮ ᱠᱷᱚᱡ ᱪᱟᱞᱟᱜ ᱯᱮ, ᱵᱟᱞᱮ ᱱᱚᱰᱮ ᱟᱞᱚᱯᱮ ᱛᱟᱦᱮᱱᱟ ᱟᱨ ᱪᱟᱞᱟᱜ ᱯᱮ, ᱱᱚᱣᱟ ᱞᱟᱥ ᱦᱚᱸ ᱤᱫᱤ ᱛᱟᱯᱮ, ᱵᱟᱠᱷᱟᱡ ᱞᱮ ᱫᱟᱞ ᱯᱮᱭᱟ, ᱢᱚᱛᱞᱚᱵ ᱫᱟᱞ ᱠᱟᱛᱮ ᱞᱮ ᱚᱪᱚᱜ ᱯᱮᱭᱟ ᱱᱚᱰᱮ ᱠᱷᱚᱡ, ᱱᱤᱛᱚᱜ ᱫᱚ ᱠᱷᱟᱹᱞᱤ ᱦᱩᱭᱩᱜ ᱛᱟᱯᱮᱭᱟ", ᱚᱱᱠᱟᱭ ᱫᱟᱠᱚ᱾ ᱟᱨ 141, 44 ᱫᱷᱟᱨᱟ ᱠᱚ ᱞᱟᱜᱟᱣ ᱠᱟᱫᱟ᱾ ᱟᱫᱚ ᱛᱚᱠᱷᱚᱱ ᱠᱚ ᱟᱨ ᱚᱱᱠᱟ ᱦᱩᱭᱱᱟ᱾ ᱟᱨ ᱦᱚᱞᱟ ᱦᱮᱡ ᱞᱮᱱᱟᱭ ᱢᱚᱱᱛᱨᱤ ᱥᱟᱵ, ᱛᱚ ᱩᱱᱤ ᱦᱮᱡ ᱞᱮᱱᱟ, ᱟᱫᱚ ᱩᱱᱤ ᱜᱟᱞᱢᱟᱨᱟᱣ ᱠᱮᱫᱟᱭ ᱡᱮ ᱢᱮᱱᱛᱮ ᱩᱱᱤ ᱠᱩᱞᱤᱭᱮᱫ ᱞᱮᱭᱟᱭ, ᱢᱚᱛᱞᱚᱵ ᱚᱸᱰᱮ ᱵᱷᱤᱛᱨᱤ ᱨᱮ ᱜᱟᱞᱢᱟᱨᱟᱣ ᱦᱩᱭᱱᱟ ᱥᱮ, ᱛᱚ ᱩᱱᱤ ᱠᱩᱞᱤ ᱠᱮᱫ ᱞᱮᱭᱟᱭ ᱡᱮ ᱢᱮᱱᱛᱮ ᱪᱤᱠᱟᱹᱭᱮᱱᱟ, ᱛᱚ ᱟᱞᱮ ᱞᱮ ᱞᱟᱹᱭ ᱠᱮᱫᱟ ᱠᱤ ᱤᱧ ᱵᱟᱵᱟ ᱱᱤᱱᱟᱹᱜ ᱫᱤᱱ ᱠᱷᱚᱡ ᱠᱟᱹᱢᱤ ᱠᱟᱱ ᱛᱟᱦᱮᱱᱟ ᱟᱨ ᱟᱞᱮᱭᱟᱜ ᱡᱟᱭᱜᱟ ᱦᱚᱸ ᱩᱯᱚᱨ ᱥᱮ ᱱᱚᱰᱮ ᱜᱮᱞᱮ ᱮᱢ ᱠᱟᱫᱟ ᱱᱚᱣᱟ MPL ᱵᱮᱱᱟᱣ ᱨᱮ᱾ ᱛᱚᱠᱷᱚᱱ ᱠᱚ ᱢᱮᱱ ᱠᱮᱫᱟ ᱡᱮ ᱱᱤᱛᱚᱜ ᱮᱢᱚᱜ ᱯᱮ, ᱟᱞᱮ ᱦᱟᱸᱜ ᱠᱟᱹᱢᱤ ᱞᱮ ᱮᱢᱟ ᱯᱮᱭᱟ᱾ ᱛᱚ ᱠᱟᱹᱢᱤ ᱠᱚ ᱮᱢᱟ ᱞᱮᱭᱟ ᱢᱤᱫᱴᱮᱡ, ᱛᱚ ᱤᱧ ᱵᱟᱵᱟ ᱠᱚ ᱮᱢᱟ ᱫᱮᱭᱟ, ᱛᱚ ᱠᱟᱹᱢᱤ ᱠᱚ ᱮᱢᱟ ᱞᱮᱭᱟ᱾ ᱛᱚ ᱠᱟᱹᱢᱤ ᱠᱟᱱ ᱛᱟᱦᱮᱱᱟᱭ, ᱛᱚ ᱚᱱᱟ ᱜᱮᱞᱮ ᱞᱟᱹᱭ ᱟᱫᱮᱭᱟ, ᱱᱤᱱᱟᱹᱜ ᱫᱤᱱ ᱠᱷᱚᱡ, 5 ᱫᱤᱱ ᱠᱷᱚᱡ, 6 ᱫᱤᱱ ᱠᱷᱚᱡ ᱢᱮᱱᱟᱜ ᱞᱮᱭᱟ, ᱦᱚᱞᱟ ᱫᱚ 5 ᱫᱤᱱ ᱦᱩᱭ ᱠᱟᱱᱟ, ᱛᱚ 5 ᱫᱤᱱ ᱠᱷᱚᱡ ᱢᱮᱱᱟᱜ ᱞᱮᱭᱟ ᱟᱨ ᱪᱮᱫ ᱜᱮ ᱮᱠᱥᱮᱱ ᱵᱟᱠᱚ ᱦᱟᱛᱟᱣ ᱠᱟᱫᱟ᱾ ᱟᱨ ᱱᱚᱸᱰᱮ ᱠᱚ ᱫᱷᱟᱨᱟ ᱠᱚ ᱞᱟᱜᱟᱭᱮᱫ ᱛᱟᱦᱮᱱᱟ, ᱞᱟᱜᱟᱭᱮᱫ ᱠᱚ ᱛᱟᱦᱮᱱ ᱠᱚ, ᱟᱨ ᱟᱞᱮ ᱛᱷᱚᱲᱟ ᱜᱟᱱ ᱦᱚᱲ ᱜᱮᱞᱮ ᱵᱟᱧᱪᱟᱣ ᱠᱟᱱ ᱛᱟᱦᱮᱱᱟ ᱮᱠᱫᱚᱢ, ᱮᱠᱫᱚᱢ᱾ ᱟᱞᱮ ᱱᱤᱛᱚᱜ ᱪᱤᱱᱛᱟᱹᱭ ᱫᱟᱞᱮ ᱠᱤ ᱯᱟᱲᱦᱟᱜ ᱟᱵᱚ ᱫᱚ ᱪᱤᱠᱟᱛᱮ, ᱟᱨ ᱤᱧ ᱜᱚ ᱦᱚᱸ ᱱᱤᱛᱚᱜ ᱢᱚᱡᱽ ᱵᱟᱭ ᱟᱹᱭᱠᱟᱹᱣ ᱮᱫᱟ᱾ ᱤᱧ ᱜᱚ ᱫᱚ ᱢᱚᱛᱞᱚᱵ ᱠᱤ ᱟᱞᱮ ᱪᱤᱠᱟᱹᱭᱟᱞᱮ ᱱᱤᱛᱚᱜ ᱫᱚ, ᱤᱧ ᱜᱚ ᱦᱚᱸ ᱟᱨ ᱤᱧ ᱵᱟᱵᱟ᱾ ᱞᱟᱹᱭᱫᱟᱹᱧ ᱡᱮ ᱤᱧ ᱵᱟᱵᱟ ᱱᱚᱰᱮ ᱢᱮᱱᱟᱭᱟ, ᱛᱚ ᱪᱤᱠᱟᱛᱮ ᱱᱤᱛᱚᱜ ᱫᱟᱠᱟ ᱵᱚᱞᱚᱜ ᱛᱟᱞᱮᱭᱟ, ᱪᱤᱠᱟᱛᱮᱞᱮ ᱡᱚᱢᱟ? ᱟᱨ ᱤᱧ ᱵᱟᱵᱟ, ᱤᱧ ᱜᱚ ᱱᱤᱛᱚᱜ ᱦᱚᱥᱯᱤᱴᱟᱞ ᱠᱚ ᱤᱫᱤ ᱠᱟᱫᱮᱭᱟ, ᱩᱱᱤ ᱦᱚᱸ ᱛᱟᱵᱤᱭᱚᱛ ᱵᱤᱜᱟᱲᱚᱜ ᱠᱟᱱ ᱛᱟᱞᱮᱭᱟ᱾ ᱪᱤᱠᱟᱛᱮ ᱱᱤᱝᱠᱟ ᱫᱚᱞᱮ ᱛᱟᱦᱮᱱᱟ ᱟᱨ ᱪᱤᱠᱟᱛᱮ ᱤᱱᱟᱹᱜ ᱫᱤᱱ ᱛᱚᱠ ᱫᱚ ᱟᱨ ᱪᱤᱠᱟᱛᱮᱞᱮ ᱛᱟᱦᱮᱱᱟ? ᱟᱨ ᱤᱧ ᱜᱚ ᱠᱚ ᱤᱫᱤ ᱠᱟᱫᱮᱭᱟ ᱦᱚᱥᱯᱤᱴᱟᱞ ᱛᱮ, ᱩᱱᱤ ᱦᱚᱸ ᱛᱟᱵᱤᱭᱚᱛ ᱵᱤᱜᱟᱲᱚᱜ ᱠᱟᱱ ᱛᱟᱞᱮᱭᱟ, ᱟᱨ ᱟᱞᱮᱭᱟᱜ ᱦᱚᱸ ᱛᱟᱵᱤᱭᱚᱛ ᱵᱤᱜᱟᱲᱚᱜ ᱠᱟᱱ ᱛᱟᱞᱮᱭᱟ᱾ ᱟᱨ ᱤᱧ ᱵᱟ ᱪᱤᱠᱟᱛᱮ ᱱᱤᱱᱟᱹᱜ ᱫᱤᱱ ᱫᱚ ᱪᱤᱠᱟᱛᱮᱞᱮ ᱛᱟᱦᱮᱱᱟ? ᱟᱞᱮ ᱦᱚᱸᱞᱮ ᱜᱚᱡᱚᱜᱼᱟ ᱱᱚᱰᱮ ᱡᱩᱫᱤ ᱱᱚᱣᱟ ᱠᱚ ᱵᱟᱠᱚ ᱮᱢᱟ ᱞᱮᱭᱟ᱾ ᱟᱞᱮᱭᱟᱜ ᱫᱚ ᱧᱮᱞ ᱯᱮ, ᱟᱞᱮᱭᱟᱜ ᱫᱚ ᱫᱚ ᱢᱟᱝ ᱢᱮᱱᱟᱜᱼᱟ, ᱤᱧ ᱫᱟᱫᱟ ᱢᱮᱱᱟᱭᱟ, ᱤᱧ ᱜᱚ ᱢᱮᱱᱟᱭᱟ᱾ ᱛᱚ ᱡᱟᱦᱟᱸᱭ ᱫᱚ ᱱᱚᱠᱨᱤ ᱫᱚ ᱪᱟᱹᱭ ᱥᱮ ᱟᱡ ᱚᱠᱚᱭ ᱟᱹᱥᱩᱞᱮᱭᱟ? ᱟᱞᱮ ᱟᱹᱥᱩᱞ ᱞᱟᱹᱜᱤᱫ ᱫᱚ ᱚᱠᱚᱭ ᱪᱟᱹᱭ? ᱛᱚ ᱤᱧ ᱫᱟᱫᱟ ᱢᱮᱱᱟᱭᱟ ᱟᱨ ᱤᱧ ᱵᱟ ᱢᱮᱱᱟᱭᱟ, ᱛᱚ ᱩᱱᱠᱤᱱ ᱢᱚᱫᱽᱫᱷᱮ ᱨᱮ ᱡᱟᱦᱟᱸᱭ ᱵᱟᱨᱭᱟ ᱢᱚᱛᱞᱚᱵ ᱠᱤ ᱢᱮᱱᱟᱜ ᱠᱤᱱᱟ ᱜᱟᱨᱡᱮᱱ ᱞᱮᱠᱟ ᱫᱚ ᱱᱤᱛᱚᱜ ᱫᱚ ᱟᱞᱮ ᱯᱚᱨᱤᱵᱟᱨ ᱨᱮ, ᱛᱚ ᱩᱱᱠᱤᱱ ᱫᱚ ᱱᱚᱠᱨᱤ ᱡᱟᱦᱟᱸᱭ ᱪᱟᱹᱭ ᱥᱮ, ᱛᱚ ᱟᱞᱮ ᱫᱚ ᱟᱹᱥᱩᱞᱚᱜ ᱞᱮ ᱪᱤᱠᱟᱛᱮ ᱵᱟᱠᱷᱟᱡ? ᱟᱨ ᱱᱚᱠᱨᱤ ᱪᱟᱹᱭ, ᱛᱚ ᱟᱞᱮ ᱞᱮ ᱢᱮᱱᱫᱟ ᱪᱮᱫ, ᱢᱤᱫᱴᱮᱱ ᱱᱚᱠᱨᱤ ᱮᱢᱟ ᱞᱮᱯᱮ, ᱤᱧ ᱵᱟᱵᱟ ᱡᱟᱦᱟᱸ ᱨᱮ ᱠᱟᱹᱢᱤ ᱠᱟᱱ ᱛᱟᱦᱮᱱᱟᱭ ᱚᱱᱟ ᱨᱮᱜᱮ ᱮᱢᱟ ᱞᱮᱯᱮ᱾ ᱟᱨ ᱱᱤᱛᱚᱜ ᱠᱩᱪ ᱢᱩᱟᱣᱡᱟ ᱞᱮ ᱢᱮᱱ ᱠᱟᱫᱟ, ᱚᱱᱟ ᱮᱢᱟ ᱞᱮᱯᱮ᱾ ᱟᱨ ᱚᱱᱟ ᱵᱟᱯᱮ ᱮᱢᱟ ᱞᱮᱠᱷᱟᱱ ᱱᱤᱛᱚᱜ ᱱᱚᱰᱮ ᱜᱮᱞᱮ ᱛᱟᱦᱮᱱᱟ, ᱟᱨ ᱡᱩᱫᱤ ᱵᱟᱯᱮ ᱮᱢᱟ ᱞᱮᱭᱟ ᱛᱚ ᱱᱚᱰᱮ ᱜᱮᱞᱮ ᱜᱩᱡᱩᱜᱼᱟ᱾ ᱤᱧ ᱵᱟᱵᱟ ᱱᱚᱰᱮ ᱢᱮᱱᱟᱭᱟ, ᱛᱚ ᱟᱞᱮ ᱦᱚᱸ ᱱᱚᱰᱮ ᱜᱮᱞᱮ ᱛᱟᱦᱮᱱᱟ᱾ ᱤᱧ ᱵᱟᱵᱟ ᱛᱤᱱᱟᱹᱜ ᱫᱤᱱ ᱱᱚᱰᱮ ᱱᱚᱝᱠᱟᱭ ᱛᱟᱦᱮᱱᱟ? ᱤᱧ ᱵᱟᱵᱟ ᱱᱚᱰᱮ ᱛᱤᱱᱟᱹᱜ ᱫᱤᱱ ᱛᱚᱠ ᱱᱚᱰᱮ ᱞᱮ ᱫᱚᱦᱚᱭᱮᱭᱟ ᱟᱨ ᱟᱞᱮ ᱛᱤᱱᱟᱹᱜ ᱫᱤᱱ ᱛᱚᱠ ᱱᱚᱰᱮ ᱞᱮ ᱫᱩᱲᱩᱵ ᱛᱟᱦᱮᱱᱟ? ᱫᱷᱟᱨᱱᱟ ᱞᱮ ᱱᱤᱛᱚᱜ ᱞᱮ ᱫᱩᱲᱩᱵ ᱠᱟᱱᱟ, ᱩᱱᱟᱹᱜ ᱫᱤᱱ ᱠᱷᱚᱱ 6 ᱫᱤᱱ ᱦᱩᱭᱱᱟ᱾ ᱱᱤᱛᱚᱜ ᱛᱤᱱᱟᱹᱜ ᱫᱤᱱ ᱛᱚᱠ ᱱᱚᱰᱮ ᱞᱮ ᱫᱩᱲᱩᱵ ᱛᱟᱦᱮᱱᱟ? ᱟᱨ ᱤᱧ ᱵᱟᱵᱟ ᱫᱚ ᱛᱤᱥ ᱪᱤᱠᱟᱹᱭᱟᱞᱮ? ᱟᱨ ᱤᱧ ᱜᱚ ᱦᱟᱸᱰᱮ ᱢᱮᱱᱟᱭᱟ, ᱧᱮᱞ ᱯᱮ ᱱᱚᱣᱟ᱾ ᱵᱚᱞᱮ ᱟᱨ ᱱᱩᱠᱩ ᱠᱚ ᱦᱮᱡ ᱠᱟᱱᱟ, ᱢᱚᱱᱛᱨᱤ ᱠᱚ᱾ ᱛᱚᱠᱷᱚᱱ ᱫᱚ ᱚᱠᱚᱭ ᱵᱟᱠᱚ ᱛᱟᱦᱮᱸ ᱠᱟᱱᱟ, ᱱᱤᱛᱚᱜ ᱫᱚ ᱛᱤᱱᱟᱹᱜ ᱠᱚ ᱦᱤᱡᱩᱜ ᱠᱟᱱᱟ᱾ ᱛᱚᱠᱷᱚᱱ ᱫᱚ ᱢᱤᱫᱴᱮᱡ ᱢᱤᱫ ᱧᱤᱫᱟᱹ ᱛᱟᱦᱮᱸ ᱠᱟᱱᱟ, ᱛᱚᱠᱷᱚᱱ ᱫᱚ ᱚᱠᱚᱭ ᱵᱟᱠᱚ ᱦᱮᱡ ᱞᱮᱱᱟ᱾ ᱛᱚᱠᱷᱚᱱ ᱜᱮᱠᱚ ᱫᱷᱚᱢᱠᱟ ᱠᱮᱫ ᱞᱮᱭᱟ ᱠᱤ ᱟᱯᱮ ᱫᱚ ᱪᱟᱞᱟᱜ ᱯᱮ, ᱟᱨ ᱱᱚᱣᱟ ᱞᱟᱥ ᱦᱚᱸᱞᱮ ᱜᱤᱰᱤ ᱠᱟᱛᱟ ᱯᱮᱭᱟ, ᱵᱟᱯᱮ ᱪᱟᱞᱟᱜ ᱠᱷᱟᱡ ᱟᱨ ᱞᱮ ᱫᱟᱞ ᱯᱮᱭᱟ, ᱱᱚᱸᱰᱮ ᱠᱷᱚᱡ ᱚᱪᱚᱜ ᱯᱮ᱾ ᱤᱧ ᱵᱟᱵᱟ ᱢᱮᱱᱟᱭᱟ ᱛᱚ, ᱩᱱᱤ ᱠᱚ ᱢᱮᱱᱫᱟ ᱜᱤᱰᱤ ᱠᱟᱭᱟᱞᱮ, ᱵᱟᱯᱮ ᱚᱪᱚᱜ ᱠᱷᱟᱡ, ᱟᱨ ᱟᱞᱮ ᱦᱚᱸᱠᱚ ᱫᱟᱞ ᱞᱮᱭᱟ ᱟᱨ ᱠᱚ ᱚᱪᱚᱜ ᱞᱮᱭᱟ ᱱᱚᱸᱰᱮ ᱠᱷᱚᱡ, ᱠᱷᱟᱹᱞᱤᱭᱟᱠᱚ ᱱᱚᱸᱰᱮ᱾ ᱡᱟᱢ ᱠᱟᱫᱟᱞᱮ ᱥᱮ ᱱᱤᱛᱚᱜ, ᱟᱫᱚ ᱟᱞᱮ ᱢᱟᱝ ᱢᱮᱱᱟᱜᱼᱟ, ᱚᱱᱟ ᱫᱚ ᱯᱩᱨᱟᱹᱭ ᱯᱮ᱾ ᱟᱫᱚ ᱟᱞᱮ ᱦᱚᱠ ᱨᱮᱱᱟᱜ ᱜᱮᱞᱮ ᱠᱷᱚᱡᱚᱜ ᱠᱟᱱᱟ᱾ ᱟᱞᱮ ᱛᱟᱦᱮᱸ ᱠᱟᱱᱟᱞᱮ, ᱡᱟᱭᱜᱟ ᱞᱮ ᱮᱢ ᱠᱟᱫᱟ, ᱟᱫᱚ ᱡᱟᱭᱜᱟ ᱞᱮ ᱮᱢ ᱠᱟᱜ ᱠᱷᱟᱡ ᱤᱧ ᱵᱟᱵᱟ ᱧᱟᱢ ᱠᱮᱫᱟᱭ, ᱛᱚ ᱤᱧ ᱵᱟᱵᱟ ᱨᱮᱱ ᱜᱤᱫᱽᱨᱟᱹ ᱦᱚᱸᱛᱚᱭ ᱧᱟᱢᱟ᱾ ᱟᱞᱮ ᱡᱩᱫᱤ ᱡᱟᱭᱜᱟ ᱛᱟᱦᱮᱸ ᱠᱚᱜ ᱛᱟᱞᱮᱭᱟ, ᱛᱚ ᱤᱧ ᱵᱟᱵᱟᱭ ᱡᱚᱢ ᱠᱮᱫᱟ, ᱤᱧ ᱵᱟᱵᱟ ᱨᱮᱱ ᱜᱤᱫᱽᱨᱟᱹ, ᱤᱧ ᱫᱟᱫᱟ ᱢᱮᱱᱟᱭᱟ, ᱟᱨ ᱤᱧ ᱫᱟᱫᱟ ᱨᱮᱱ ᱜᱤᱫᱽᱨᱟᱹ, ᱩᱱᱠᱩ ᱦᱚᱸᱠᱚ ᱡᱚᱢᱟ ᱥᱮ, ᱯᱤᱲᱦᱤ ᱨᱮ ᱯᱤᱲᱦᱤ ᱠᱚ ᱡᱚᱢ ᱠᱮᱭᱟ᱾ ᱟᱨ ᱱᱤᱛᱚᱜ ᱱᱩᱭ ᱦᱟᱛᱟᱣ ᱠᱮᱫᱟᱭ, ᱛᱚ ᱱᱤᱛᱚᱜ ᱫᱚ ᱱᱚᱣᱟ ᱫᱚ ᱡᱟᱦᱟᱸ ᱦᱚᱠ ᱠᱟᱱᱟ, ᱚᱱᱟ ᱜᱮᱞᱮ ᱠᱷᱚᱡᱚᱜ ᱠᱟᱱᱟ ᱥᱮ, ᱮᱴᱟᱜ ᱫᱚ ᱵᱟᱞᱮ ᱠᱷᱚᱡᱚᱜ ᱠᱟᱱᱟ᱾ ᱦᱮᱸ, ᱯᱟᱲᱦᱟᱜ ᱛᱟᱦᱮᱱᱟᱞᱮ᱾ ᱤᱧ ᱫᱚ 10 ᱠᱞᱟᱥ ᱨᱮ ᱱᱤᱛᱚᱜ ᱢᱤᱱᱟᱹᱧᱟ᱾ ᱦᱮᱸ᱾ ᱦᱮᱸ᱾ ᱱᱩᱭ ᱫᱚ 6 ᱠᱞᱟᱥ ᱠᱟᱱᱟᱭ᱾ ᱱᱩᱭ ᱫᱚ 4 ᱠᱞᱟᱥ ᱠᱟᱱᱟᱭ᱾ ᱟᱨ ᱩᱱᱤ ᱫᱟᱫᱟ ᱥᱮ? ᱤᱧ ᱫᱟᱫᱟ, ᱩᱱᱤ ᱫᱚ 8 ᱨᱮ ᱛᱚᱠ ᱯᱟᱲᱦᱟᱣ ᱠᱟᱱᱟᱭ, ᱩᱥᱠᱮ ᱵᱟᱫ ᱯᱟᱲᱦᱟᱭ ᱠᱚ, ᱢᱚᱛᱞᱚᱵ ᱠᱤ ᱵᱟᱭ ᱯᱟᱲᱦᱟᱣ ᱫᱟᱲᱮ ᱠᱟᱫᱟ, ᱛᱚ ᱟᱹᱣᱨᱤ, 8 ᱠᱷᱚᱡ ᱫᱚ ᱟᱹᱣᱨᱤ ᱯᱟᱲᱦᱟᱜ ᱟᱭ᱾ ᱤᱧ ᱱᱤᱛᱚᱜ 10 ᱠᱞᱟᱥ ᱨᱮ ᱢᱤᱱᱟᱹᱧᱟ, ᱟᱨ ᱟᱞᱮ, ᱤᱧ ᱵᱚᱭᱦᱟ ᱛᱟᱠᱚ ᱦᱚᱸ ᱢᱮᱱᱟᱜ ᱠᱚᱣᱟ, ᱩᱱᱤ ᱫᱚ 6 ᱠᱞᱟᱥ ᱨᱮ ᱢᱮᱱᱟᱭᱟ, ᱟᱨ ᱱᱩᱭ ᱫᱚ 4 ᱠᱞᱟᱥ ᱨᱮ ᱢᱮᱱᱟᱭᱟ, ᱟᱨ ᱤᱧ ᱫᱟᱫᱟ ᱫᱚ 8 ᱠᱞᱟᱥ ᱨᱮ ᱛᱟᱦᱮᱸ ᱠᱟᱱᱟ᱾ 8 ᱠᱞᱟᱥ ᱠᱷᱚᱱ ᱚᱱᱛᱮ ᱫᱚ ᱵᱟᱝ ᱯᱟᱲᱦᱟᱣ ᱦᱩᱭ ᱠᱟᱱ ᱛᱟᱭᱟ, ᱢᱚᱛᱞᱚᱵ ᱠᱟᱹᱢᱤ ᱠᱚ ᱤᱭᱟᱹ ᱠᱟᱛᱮ ᱛᱚ ᱵᱟᱭ ᱯᱟᱲᱦᱟᱣ ᱠᱟᱱᱟ᱾ ᱛᱚ ᱤᱧ ᱱᱤᱛᱚᱜ 10 ᱠᱞᱟᱥ ᱨᱮ ᱢᱤᱱᱟᱹᱧᱟ, ᱛᱚ ᱤᱧ ᱫᱚ ᱪᱤᱠᱟᱛᱤᱧ ᱯᱟᱲᱦᱟᱜᱼᱟ? ᱤᱧ ᱫᱚ ᱚᱱᱛᱮ ᱫᱚ ᱪᱤᱠᱟᱛᱮ ᱯᱚᱨᱤᱠᱠᱷᱟᱧ ᱮᱢᱟ? ᱱᱚᱰᱮ ᱜᱮ ᱩᱱᱟᱹᱜ ᱫᱤᱱ ᱞᱮ ᱫᱩᱲᱩᱵ ᱠᱚᱜᱼᱟ, ᱛᱚ ᱤᱧ ᱫᱚ ᱪᱤᱠᱟᱛᱤᱧ ᱛᱮᱭᱟᱨᱤᱭᱟ? ᱪᱤᱠᱟᱛᱤᱧ ᱯᱟᱲᱦᱟᱜᱼᱟ ᱚᱱᱛᱮ ᱫᱚ ᱞᱟᱦᱟ ᱥᱮᱫ ᱫᱚ? ᱟᱨ ᱩᱱᱠᱩ ᱫᱚ ᱡᱟᱦᱟᱸᱭ ᱠᱚ ᱱᱤᱭᱟᱹ MPL ᱨᱮ ᱢᱟᱹᱞᱤᱠ ᱠᱟᱱᱟ ᱠᱚ, ᱩᱱᱠᱩ ᱫᱚ ᱫᱚᱢᱮ ᱚᱯᱷᱤᱥᱟᱨ ᱠᱚ ᱵᱮᱱᱟᱜᱼᱟ, ᱤᱭᱟᱹ ᱠᱚ ᱵᱮᱱᱟᱜᱼᱟ, DSP, IAS ᱩᱱᱠᱩ ᱠᱚ ᱵᱮᱱᱟᱜᱼᱟ, ᱟᱨ ᱟᱞᱮ ᱫᱚ ᱪᱤᱞᱤ ᱞᱮ ᱵᱮᱱᱟᱣᱟ? ᱵᱷᱳᱴ ᱮᱢ, ᱵᱷᱳᱴ ᱡᱚᱠᱷᱚᱱ ᱤᱞᱮᱠᱥᱚᱱ ᱦᱩᱭᱩᱜᱼᱟ, ᱛᱚᱠᱷᱚᱱ ᱫᱚᱠᱚ ᱢᱮᱱᱟ ᱪᱮ ᱚᱲᱟᱜ ᱦᱮᱡ ᱠᱟᱛᱮ, "ᱮ ᱢᱟᱢᱟ, ᱫᱟᱫᱟ", ᱚᱱᱠᱟ ᱜᱮᱠᱚ, "ᱢᱟᱹᱥᱤ, ᱜᱚᱜᱚ", ᱚᱱᱠᱟ ᱠᱟᱛᱮ ᱠᱚ ᱢᱮᱱᱟ ᱡᱮ, "ᱟᱞᱮ ᱜᱮ ᱵᱷᱳᱴ ᱮᱢᱟ ᱞᱮᱯᱮ, ᱟᱞᱮ ᱜᱮᱞᱮ ᱥᱚᱵ ᱞᱮ ᱤᱭᱟᱹᱭᱟ, ᱱᱚᱝᱠᱟᱭᱟᱞᱮ, ᱦᱟᱱᱠᱟᱭᱟᱞᱮ, ᱠᱚᱞ ᱟᱞᱮ, ᱤᱭᱟᱹᱭᱟᱞᱮ", ᱛᱚ ᱚᱱᱠᱟ ᱠᱚ ᱣᱟᱫᱟ ᱦᱚᱴᱚ ᱠᱟᱜᱼᱟ ᱡᱮ ᱢᱮᱱᱛᱮ ᱠᱚ ᱢᱮᱱᱟ, "ᱟᱞᱮ ᱜᱮᱞᱮ ᱤᱭᱟᱹᱭᱟ", ᱟᱨ ᱱᱤᱛᱚᱜ ᱫᱚ ᱚᱠᱟᱭᱮᱱᱟ ᱠᱚ? ᱱᱤᱛᱚᱜ ᱫᱚ ᱚᱠᱚᱭ ᱵᱟᱠᱚ ᱦᱤᱡᱩᱜ ᱠᱟᱱ ᱛᱟᱦᱮᱱᱟ ᱮᱠᱫᱚᱢ᱾ ᱢᱚᱛᱞᱚᱵ ᱠᱤ ᱱᱤᱛᱚᱜ ᱫᱚ ᱟᱞᱮ ᱮᱠᱟᱭ ᱞᱮ ᱛᱟᱦᱮᱸ ᱠᱟᱱᱟ᱾ ᱟᱨ ᱱᱤᱛᱚᱜ ᱫᱚ ᱛᱤᱦᱤᱧ ᱩᱱᱤ ᱢᱚᱱᱛᱨᱤ ᱥᱟᱦᱮᱵ ᱦᱮᱡ ᱞᱮᱱᱟᱭ, ᱛᱚ ᱩᱱᱤ ᱦᱮᱡ ᱞᱮᱱ ᱠᱷᱟᱱ ᱱᱤᱛᱚᱜ ᱩᱱᱟᱹᱜ ᱠᱚ ᱡᱟᱨᱣᱟ ᱟᱠᱟᱱᱟ, ᱟᱨ ᱵᱟᱠᱷᱟᱱ ᱱᱩᱠᱩ ᱦᱚᱸ ᱵᱟᱠᱚ ᱛᱟᱦᱮᱸ ᱠᱟᱱᱟ᱾ ᱦᱚᱞᱟ ᱤᱱᱟᱹᱜ ᱥᱤᱪᱩᱭᱮᱥᱚᱱ ᱦᱩᱭ ᱠᱟᱱ ᱛᱟᱦᱮᱱᱟ ᱠᱤ ᱦᱚᱞᱟ ᱠᱚ ᱢᱮᱱ ᱫᱟ, ᱢᱚᱛᱞᱚᱵ ᱠᱤ ᱟᱞᱮ ᱛᱷᱚᱲᱟ ᱦᱚᱲ ᱞᱮ ᱛᱟᱦᱮᱸ ᱠᱟᱱᱟ, ᱛᱚ ᱦᱚᱞᱟ ᱫᱚ ᱢᱟᱦᱫᱮᱨ ᱦᱤᱞᱳᱜ, ᱛᱚ ᱩᱱ ᱦᱤᱞᱳᱜ ᱤᱱᱟᱹᱜ ᱥᱤᱪᱩᱭᱮᱥᱚᱱ ᱦᱩᱭ ᱠᱟᱱ ᱛᱟᱦᱮᱱᱟ, ᱟᱞᱮ ᱯᱮᱲᱟ ᱦᱚᱲ ᱠᱚ ᱜᱮᱞᱮ ᱛᱟᱦᱮᱸ ᱠᱟᱱᱟ ᱟᱨ ᱟᱹᱛᱩ ᱦᱚᱲ ᱠᱚᱠᱚ ᱦᱮᱡ ᱞᱮᱱᱟ᱾ ᱟᱫᱚ ᱠᱚ ᱢᱮᱱᱫᱟ ᱪᱮᱫ ᱛᱮᱦᱮᱧ ᱜᱮ ᱯᱷᱮᱥᱞᱟ ᱦᱩᱭᱩᱜᱼᱟ, ᱟᱫᱚ ᱩᱱ ᱦᱤᱞᱳᱜ ᱵᱟᱝ ᱦᱩᱭ ᱞᱮᱱᱟ᱾ ᱛᱚ ᱥᱚᱵ ᱦᱚᱲ ᱠᱚ ᱢᱮᱱᱫᱟ ᱪᱮᱫ ᱟᱫᱚ ᱵᱟᱝ ᱦᱩᱭᱩᱜᱼᱟ, ᱪᱮᱫ ᱮᱱᱮ ᱱᱚᱰᱮ ᱠᱷᱚᱱ ᱪᱟᱞᱟᱜ ᱯᱮ, ᱟᱨ ᱪᱤᱠᱟᱹᱭᱟᱵᱚᱱ ᱛᱚᱵᱮ ᱱᱤᱛᱚᱜ ᱫᱚ? ᱟᱨ ᱛᱟᱞᱟ ᱧᱤᱫᱟᱹ ᱠᱚ ᱢᱮᱱᱫᱟ ᱠᱤ ᱪᱟᱞᱟᱜ ᱯᱮ ᱱᱚᱰᱮ ᱠᱷᱚᱱ, ᱞᱟᱥ ᱤᱫᱤ ᱯᱮ, ᱫᱟᱞ ᱯᱮᱭᱟᱞᱮ ᱵᱟᱠᱷᱟᱡ, 144 ᱫᱷᱟᱨᱟ ᱠᱚ ᱞᱟᱜᱟ ᱠᱮᱫᱟ᱾ ᱛᱚ ᱛᱚᱠᱷᱚᱱ ᱠᱚ ᱢᱮᱱᱫᱟ ᱪᱮᱫ ᱟᱞᱚ ᱯᱮ ᱛᱟᱦᱮᱱᱟ, ᱱᱚᱰᱮ ᱠᱷᱚᱱ ᱪᱟᱞᱟᱜ ᱯᱮ, ᱫᱮᱞᱟᱝ ᱤᱫᱤᱭ ᱯᱮ᱾ ᱛᱚᱠᱷᱚᱱ ᱟᱞᱮ ᱞᱮ ᱢᱮᱱᱫᱟ ᱪᱤᱠᱟ ᱞᱟᱹᱜᱤᱫ ᱞᱮ ᱤᱫᱤᱭᱮᱭᱟ ᱟᱞᱮ ᱫᱚ? ᱟᱞᱮ ᱤᱧ ᱵᱟᱵᱟ ᱛᱟᱦᱮᱸ ᱠᱟᱱᱟ, ᱤᱧ ᱫᱚ ᱡᱟᱭᱜᱟᱭ ᱮᱢ ᱞᱮᱫᱟ, ᱤᱧ ᱵᱟᱹᱯᱩ ᱛᱚ ᱡᱟᱭᱜᱟᱭ ᱮᱢ ᱞᱮᱫᱟ, ᱛᱚ ᱟᱞᱮ ᱫᱚ ᱵᱟᱞᱮ ᱧᱟᱢᱟ ᱥᱮ ᱚᱱᱟ ᱨᱮᱱᱟᱜ ᱦᱚᱠ ᱫᱚ ᱛᱷᱚᱲᱟ ᱜᱟᱱ ᱦᱚᱸ? ᱛᱚ ᱚᱱᱟ ᱜᱮᱞᱮ ᱢᱮᱱᱫᱟ ᱡᱮ ᱟᱞᱮ ᱫᱚ ᱵᱟᱞᱮ ᱪᱟᱞᱟᱜᱼᱟ, ᱪᱟᱞᱟᱜ ᱱᱚᱣᱟ ᱡᱟᱦᱟᱸ ᱢᱟᱝ ᱠᱟᱱ ᱛᱟᱞᱮᱭᱟ ᱚᱱᱟ ᱯᱩᱨᱟᱹᱭ ᱛᱟᱞᱮ ᱯᱮ, ᱛᱚᱵᱮ ᱜᱮᱞᱮ ᱪᱟᱞᱟᱜᱼᱟ, ᱵᱟᱠᱷᱟᱱ ᱱᱚᱰᱮ ᱜᱮᱞᱮ ᱜᱚᱡᱚᱜᱼᱟ, ᱱᱚᱰᱮ ᱜᱮᱞᱮ ᱤᱧ ᱵᱟᱵᱟ ᱡᱚᱠᱛᱚ ᱵᱟᱭ ᱧᱟᱢ, ᱢᱚᱛᱞᱚᱵ ᱠᱤ ᱩᱱᱤᱭᱟᱜ ᱵᱚᱫᱞᱮ ᱟᱞᱮ ᱵᱟᱞᱮ ᱧᱟᱢ, ᱛᱚ ᱟᱞᱮ ᱱᱚᱰᱮ ᱜᱮᱞᱮ ᱛᱟᱦᱮᱱᱟ, ᱱᱚᱰᱮ ᱜᱮᱞᱮ ᱩᱱᱠᱩ ᱡᱟᱦᱟᱸᱭ ᱡᱟᱦᱟᱸ ᱞᱮᱠᱟ ᱜᱮᱠᱚ ᱡᱮ ᱫᱟᱞ ᱞᱮᱠᱚ, ᱡᱟᱦᱟᱸ ᱞᱮᱠᱟ ᱜᱮᱠᱚ, ᱱᱚᱰᱮ ᱜᱮᱞᱮ ᱛᱟᱦᱮᱱᱟ, ᱱᱚᱰᱮ ᱜᱮᱞᱮ ᱡᱤᱣᱤ ᱞᱮ ᱮᱢᱟ ᱱᱚᱰᱮ ᱮᱠᱫᱚᱢ ᱵᱟᱠᱚ ᱤᱭᱟᱹᱭ ᱠᱷᱟᱱ᱾